ᱟᱵᱚ ᱵᱚᱱ ᱟᱸᱡᱚᱢ ᱮᱫᱟ ᱠᱚᱠᱚᱭ ᱡᱩᱜᱤ ᱠᱟᱹᱦᱱᱤ᱾ ᱦᱳᱭ, ᱠᱚᱠᱚᱭ ᱡᱩᱜᱤ ᱠᱟᱹᱦᱱᱤ᱾ ᱠᱚᱠᱚᱭ ᱡᱩᱜᱤ ᱵᱤᱨ ᱛᱟᱞᱟᱨᱮ ᱵᱟᱲᱮ ᱫᱟᱨᱮ ᱨᱮ ᱵᱟᱥᱟ ᱟᱠᱟᱱᱟᱭ᱾ ᱟᱨ ᱚᱸᱰᱮ ᱧᱮᱞᱮᱫ ᱠᱚᱣᱟ ᱪᱟᱸᱫᱚ ᱵᱚᱸᱜᱟᱭ ᱦᱮᱡ ᱮᱱᱟ, ᱥᱚᱱᱟ ᱢᱟᱹᱪᱤ ᱨᱮ ᱫᱩᱲᱩᱵ ᱮᱱᱟᱭ᱾ ᱥᱚᱱᱟ ᱨᱮᱱᱟᱜ ᱠᱷᱟᱛᱟ, ᱥᱚᱱᱟ ᱨᱮᱱᱟᱜ ᱠᱚᱞᱚᱢ ᱛᱮ ᱚᱞ ᱮᱫᱟᱭ᱾ ᱛᱮᱦᱮᱧ ᱡᱟᱦᱟᱸ ᱨᱟᱡᱽᱵᱟᱠᱷᱳᱞ ᱨᱮ ᱠᱚᱲᱟ ᱜᱤᱫᱽᱨᱟᱹ ᱡᱚᱱᱢᱚᱜ ᱠᱟᱱ ᱫᱚ, ᱩᱱᱤ ᱫᱚ ᱢᱤᱫ ᱤᱥᱤ ᱢᱤᱫ ᱥᱮᱨᱢᱟ ᱨᱮ ᱵᱩᱨᱩ ᱵᱩᱨᱩ ᱯᱟᱨᱚᱢ 12 ᱵᱩᱨᱩ ᱯᱟᱨᱚᱢ ᱨᱮ ᱵᱟᱯᱞᱟ ᱦᱩᱭᱩᱜ ᱛᱟᱭᱟ᱾ ᱟᱨ ᱚᱱᱟ ᱵᱟᱯᱞᱟ ᱪᱟᱞᱟᱜ ᱚᱠᱛᱚ ᱨᱮᱜᱮ ᱩᱱᱤ ᱠᱩᱞᱟᱜ ᱢᱚᱪᱟ ᱨᱮ ᱡᱤᱣᱤ ᱪᱟᱞᱟᱜ ᱛᱟᱭᱟ᱾ ᱢᱤᱫ ᱤᱥᱤ ᱢᱤᱫ ᱥᱮᱨᱢᱟ ᱨᱮ ᱵᱟᱯᱞᱟᱜ ᱮ ᱪᱟᱞᱟᱜᱼᱟ, ᱵᱩᱨᱩ ᱵᱩᱨᱩ ᱯᱟᱨᱚᱢ, 12 ᱵᱩᱨᱩ ᱯᱟᱨᱚᱢ, ᱟᱨ ᱚᱱᱟ ᱵᱟᱯᱞᱟ ᱪᱟᱞᱟᱜ ᱦᱚᱨ ᱨᱮᱜᱮ ᱩᱱᱤ ᱛᱟᱹᱨᱩᱵᱟᱜ ᱢᱚᱪᱟ ᱨᱮ ᱩᱱᱤ ᱫᱚᱭ ᱛᱚᱣᱟ ᱛᱟᱵᱮᱱᱚᱜᱼᱟ, ᱢᱟᱱᱮ ᱛᱟᱹᱨᱩᱵ ᱮ ᱡᱚᱢᱮᱭᱟ᱾ ᱚᱱᱟᱜᱮ ᱪᱟᱸᱫᱚ ᱵᱚᱸᱜᱟᱭ ᱚᱞ ᱠᱟᱜᱼᱟ᱾ ᱟᱫᱚ ᱠᱷᱟᱱ ᱩᱱᱠᱩ ᱢᱟᱠᱚ ᱡᱮ ᱡᱟᱦᱟᱨᱮᱱ, ᱵᱮᱲᱟ ᱢᱟᱭ ᱨᱟᱠᱟᱵ ᱠᱟᱱ ᱥᱚᱱᱟ ᱛᱷᱟᱹᱨᱤ ᱞᱮᱠᱟ ᱯᱤᱨᱤᱞ ᱯᱤᱨᱤᱞ᱾ ᱮᱱᱠᱷᱟᱱ ᱩᱱᱤ ᱠᱚᱠᱚᱭ ᱡᱩᱜᱤ ᱫᱚ ᱟᱭᱟᱜ ᱰᱮᱨᱟ ᱵᱟᱥᱟ ᱵᱟᱝ ᱪᱟᱞᱟᱣ ᱠᱟᱛᱮ ᱪᱟᱞᱟᱜ ᱠᱟᱱᱟᱭ ᱨᱟᱡᱽᱢᱚᱦᱚᱞ ᱨᱟᱡᱽᱵᱟᱠᱷᱳᱞ ᱛᱮ᱾ ᱟᱫᱚᱭ ᱪᱟᱞᱟᱜ ᱠᱟᱱ ᱠᱷᱟᱱ, ᱟᱫᱚ ᱡᱟᱦᱟᱸ ᱟᱹᱛᱩ ᱛᱮ ᱦᱟᱸᱜ ᱪᱟᱞᱟᱜ ᱠᱟᱱᱟ, ᱫᱤᱱ ᱢᱟ ᱫᱩᱣᱟᱹᱨ ᱨᱮ ᱵᱟᱱᱟᱢᱟᱭ, ᱪᱟᱣᱞᱮ ᱠᱚᱠᱚᱭᱟᱭ᱾ ᱛᱮᱦᱮᱧ ᱫᱚ ᱠᱚᱠᱚᱭ ᱡᱩᱜᱤ ᱫᱩᱣᱟᱹᱨ ᱫᱩᱣᱟᱹᱨ ᱵᱟᱭ ᱵᱟᱱᱟᱢ ᱮᱫᱟ᱾ ᱟᱪᱪᱷᱟ᱾ ᱛᱟᱲᱟᱢ ᱟᱠᱟᱫᱟᱭ ᱨᱟᱡᱽᱢᱚᱦᱚᱞ ᱛᱮ᱾ ᱨᱟᱡᱽᱢᱚᱦᱚᱞ ᱛᱮ᱾ ᱤᱱᱟᱹᱜ ᱠᱷᱟᱱ ᱟᱹᱛᱩ ᱦᱚᱲ ᱠᱚ ᱦᱟᱦᱟᱲᱟ ᱟᱠᱟᱱᱟ᱾ ᱩᱢᱤᱱ ᱫᱤᱱ ᱫᱚ ᱠᱚᱠᱚᱭ ᱡᱩᱜᱤ ᱫᱚ ᱵᱟᱱᱟᱢᱟᱭ, ᱥᱮᱨᱮᱧᱟᱭ, ᱪᱟᱣᱞᱮ ᱠᱚᱠᱚᱭᱟᱭ᱾ ᱦᱮᱸ᱾ ᱟᱨ ᱱᱤᱛ ᱫᱚ ᱠᱚᱠᱚᱭ ᱡᱩᱜᱤ ᱪᱟᱣᱞᱮ ᱵᱟᱭ ᱠᱚᱠᱚᱭ ᱠᱟᱱᱟ, ᱟᱫᱚ ᱠᱚ ᱦᱚᱦᱚᱣᱟᱭ ᱠᱟᱱᱟ᱾ ᱟᱫᱚ ᱱᱟᱦᱟᱜ ᱪᱮᱫ ᱞᱮᱠᱟ ᱠᱚ ᱦᱚᱦᱚᱣᱟᱭ ᱠᱟᱱᱟ? ᱮ ᱵᱟᱵᱟ, ᱠᱚᱠᱚᱭ ᱡᱩᱜᱤ, ᱫᱮᱞᱟ ᱵᱟᱵᱟ ᱜᱚ, ᱱᱟᱞᱮ ᱱᱚᱲᱟᱜ, ᱫᱮᱞᱟ ᱵᱟᱵᱟ ᱜᱚ, ᱠᱚᱭ ᱫᱚ ᱱᱟᱛᱟᱝ ᱢᱮ᱾ ᱮ ᱵᱟᱵᱟ, ᱠᱚᱠᱚᱭ ᱡᱩᱜᱤ, ᱫᱮᱞᱟ ᱵᱟᱵᱟ ᱜᱚ, ᱱᱟᱞᱮ ᱱᱚᱲᱟᱜ, ᱫᱮᱞᱟ᱾ ᱟᱪᱪᱷᱟ, ᱟᱪᱪᱷᱟ, ᱟᱪᱪᱷᱟ᱾ ᱟᱛᱳ ᱦᱚᱲ ᱠᱚᱞᱮ ᱛᱟᱹᱭ ᱛᱚ᱾ ᱩᱱ ᱫᱤᱱ ᱫᱚ ᱡᱩᱜᱤ ᱦᱤᱡᱩᱜᱼᱟᱭ, ᱫᱩᱣᱟᱹᱨ ᱨᱮ ᱛᱤᱸᱜᱩᱱᱟᱭ᱾ ᱦᱮᱸ᱾ ᱪᱟᱸᱫᱚ ᱧᱩᱛᱩᱢᱮ ᱞᱟᱹᱭᱟ, ᱵᱟᱱᱟᱢᱮ ᱨᱮᱛᱟᱭᱟ, ᱥᱮᱨᱮᱧᱟᱭ᱾ ᱚ᱾ ᱟᱨ ᱢᱤᱫ ᱪᱩᱯᱩᱫ ᱪᱟᱣᱞᱮ ᱦᱟᱛᱟᱣᱟᱭ, ᱟᱨ ᱱᱚᱣᱟ ᱫᱩᱣᱟᱹᱨ ᱠᱷᱚᱱ ᱦᱟᱱᱟ ᱫᱩᱣᱟᱹᱨᱮ ᱪᱟᱞᱟᱜᱼᱟ᱾ ᱟᱪᱪᱷᱟ᱾ ᱛᱮᱦᱮᱧ ᱢᱟ ᱠᱚᱠᱚᱭ ᱡᱩᱜᱤ᱾ ᱦᱮᱸ᱾ ᱛᱤᱸᱜᱩ ᱦᱚᱸ ᱵᱟᱭ ᱛᱤᱸᱜᱩᱱ ᱠᱟᱱ, ᱵᱟᱱᱟᱢ ᱦᱚᱸ ᱵᱟᱭ ᱵᱟᱱᱟᱢᱮᱫ, ᱟᱨ ᱥᱮᱨᱮᱧ ᱦᱚᱸ ᱵᱟᱭ ᱥᱮᱨᱮᱧᱮᱫ᱾ ᱠᱷᱟᱹᱞᱤ ᱛᱟᱲᱟᱢ ᱟᱠᱟᱫᱟᱭ ᱫᱷᱟᱣᱲᱟ ᱫᱷᱟᱣᱲᱤ᱾ ᱟᱫᱚ ᱩᱱᱠᱩ ᱢᱮᱛᱟᱭ ᱠᱟᱱᱟ, ᱦᱚᱸ᱾ "ᱮ ᱵᱟᱵᱟ ᱠᱚᱠᱚᱭ ᱡᱩᱜᱤ, ᱚ᱾ ᱫᱮᱞᱟ ᱵᱟᱵᱟ ᱠᱚᱠᱚᱭ ᱫᱚ ᱟᱛᱟᱝ ᱢᱮ, ᱟᱞᱮ ᱚᱲᱟᱜ ᱛᱮ ᱫᱮᱞᱟ ᱦᱤᱡᱩᱜ ᱢᱮ᱾" ᱛᱚ ᱢᱮᱱᱠᱷᱟᱱ ᱠᱚᱠᱚᱭ ᱡᱩᱜᱤ ᱢᱮᱱᱫᱟᱭ, "ᱵᱮᱲᱟᱭ ᱨᱟᱠᱟᱵ ᱯᱤᱨᱤᱞ ᱯᱤᱨᱤᱞ, ᱤᱧ ᱫᱩᱧ ᱪᱟᱞᱟᱜ ᱨᱟᱡᱽᱢᱚᱦᱚᱞ ᱛᱮ, ᱠᱚᱭ ᱫᱚ ᱵᱟᱵᱟ ᱵᱟᱝᱤᱧ ᱦᱟᱛᱟᱣᱟ᱾" ᱟᱪᱪᱷᱟ᱾ ᱟᱫᱚ ᱠᱷᱟᱱ ᱪᱟᱞᱟᱣ ᱮᱱᱟᱭ, ᱦᱚᱸ᱾ ᱪᱟᱞᱟᱣ ᱪᱟᱞᱟᱣ ᱛᱮ ᱥᱮᱴᱮᱨ ᱠᱮᱫᱟᱭ ᱨᱟᱡᱽᱢᱚᱦᱚᱞ ᱨᱟᱡᱽᱵᱟᱠᱷᱳᱞ᱾ ᱨᱟᱡᱽᱢᱚᱦᱚᱞ ᱨᱟᱡᱽᱵᱟᱠᱷᱳᱞ᱾ ᱢᱮᱱ ᱧᱮᱞ ᱠᱚᱣᱟᱭ, ᱦᱚᱲ ᱠᱚᱢᱟ ᱠᱚ ᱦᱩᱨᱩᱞ ᱜᱩᱨᱩᱞ ᱪᱟᱵᱟ ᱟᱠᱟᱱᱟ᱾ ᱟᱭᱳ ᱦᱚᱲ ᱠᱚ ᱥᱮᱴᱮᱨ ᱟᱠᱟᱱᱟ, ᱵᱟᱵᱟ ᱦᱚᱲ ᱠᱚ ᱥᱮᱴᱮᱨ ᱟᱠᱟᱱᱟ᱾ ᱠᱷᱟᱱ ᱠᱷᱚᱵᱚᱨ ᱫᱚ ᱥᱮᱴᱮᱨ ᱟᱠᱟᱱᱟ ᱡᱮ ᱵᱟᱝᱟ, ᱨᱟᱡᱟ ᱨᱮᱱ ᱛᱮᱦᱮᱧ ᱫᱚ ᱠᱚᱲᱟ ᱜᱤᱫᱽᱨᱟᱹᱭ ᱦᱩᱭ ᱟᱠᱟᱱᱟ᱾ ᱮ ᱵᱟᱵᱟ ᱨᱮ! ᱟᱹᱰᱤ ᱨᱟᱹᱥᱠᱟᱹ ᱨᱮᱱᱟᱜ ᱠᱟᱛᱷᱟ᱾ ᱦᱚᱸ᱾ ᱟᱪᱪᱷᱟ᱾ ᱤᱱᱟᱹᱜ ᱠᱷᱟᱱ ᱜᱮ ᱦᱟᱯᱳᱭ ᱩᱱᱤ ᱨᱟᱡᱟ ᱥᱟᱶ ᱧᱮᱯᱮᱞ ᱞᱟᱹᱜᱤᱫ ᱛᱮ ᱩᱱᱤ ᱠᱚᱠᱚᱭ ᱡᱩᱜᱤ ᱫᱚ ᱫᱩᱣᱟᱹᱨ ᱨᱮ ᱪᱟᱞᱟᱣ ᱮᱱᱟᱭ᱾ ᱫᱩᱣᱟᱹᱨ ᱨᱮᱢᱟ ᱫᱟᱹᱨᱩᱣᱟᱹᱱ ᱢᱮᱱᱟᱜ ᱠᱚ᱾ ᱦᱚᱸ᱾ ᱟᱫᱚ ᱵᱟᱠᱚ ᱪᱟᱞᱟᱣ ᱦᱚᱪᱚᱣᱟᱭ ᱠᱟᱱᱟ᱾ ᱟᱫᱚ ᱠᱚ ᱵᱟᱠᱚ ᱪᱟᱞᱟᱣ ᱦᱚᱪᱚ, ᱠᱩᱞᱤ ᱠᱟᱱᱟ ᱠᱚ, "ᱪᱮᱫ ᱮᱢ ᱦᱟᱛᱟᱣᱟ?" ᱳ, ᱨᱟᱡᱟᱭᱤᱡ ᱜᱤᱫᱽᱨᱟᱹ ᱦᱩᱭ ᱠᱟᱱᱛᱮ ᱛᱮᱦᱮᱧ ᱫᱚ ᱠᱚᱠᱚᱭᱮᱢ ᱦᱟᱛᱟᱣᱟ? ᱴᱷᱤᱠ ᱜᱮᱭᱟ, ᱴᱷᱤᱠ ᱜᱮᱭᱟ᱾ ᱦᱚᱸ᱾ ᱫᱚᱭ, ᱰᱷᱮᱨ ᱧᱚᱜ ᱠᱚᱭ ᱮᱢᱟᱭ ᱯᱮ᱾ ᱟᱪᱪᱷᱟ᱾ ᱟᱫᱚ ᱩᱱᱠᱩ ᱫᱚ ᱢᱤᱫ ᱯᱟᱹᱭᱞᱟᱹ ᱜᱟᱱ ᱪᱟᱣᱞᱮ ᱠᱚ ᱟᱹᱜᱩᱣᱟᱫᱮᱭᱟ᱾ ᱚ᱾ ᱟᱨ ᱢᱤᱫ ᱤᱥᱤ ᱜᱟᱱ ᱴᱟᱠᱟ ᱠᱚ ᱟᱹᱜᱩᱣᱟᱫᱮᱭᱟ᱾ ᱟᱪᱪᱷᱟ, ᱟᱪᱪᱷᱟ᱾ ᱢᱤᱫ ᱯᱟᱹᱭᱞᱟᱹ ᱜᱟᱱ ᱪᱟᱣᱞᱮ ᱠᱚ ᱟᱹᱜᱩᱣᱟᱫᱮᱭᱟ ᱟᱨ ᱢᱤᱫ ᱤᱥᱤ ᱜᱟᱱ ᱴᱟᱠᱟ ᱠᱚ ᱟᱹᱜᱩᱣᱟᱫᱮᱭᱟ᱾ ᱟᱪᱪᱷᱟ, ᱟᱪᱪᱷᱟ᱾ ᱟᱫᱚ ᱩᱱ ᱨᱮ ᱦᱟᱸᱜ ᱩᱱᱤ ᱠᱚᱠᱚᱭ ᱡᱩᱜᱤ ᱢᱮᱛᱟᱭ᱾ ᱪᱮᱫ ᱞᱮᱠᱟᱭ ᱢᱮᱱᱮᱜᱼᱟ? ᱚᱱᱟ ᱵᱟᱨᱮ ᱠᱟᱹᱴᱤᱡ ᱵᱚᱱ ᱟᱛᱮᱱ ᱧᱚᱜ ᱞᱮᱜᱮ᱾ ᱦᱳᱭ᱾ ᱵᱟᱹᱧ ᱦᱟᱛᱟᱣ ᱛᱟᱯᱮᱭᱟ ᱥᱤᱠᱟᱹ ᱠᱟᱹᱣᱰᱤ᱾ ᱦᱮᱸ᱾ ᱵᱟᱹᱧ ᱦᱟᱛᱟᱣ ᱛᱟᱯᱮᱭᱟ ᱯᱟᱹᱭᱞᱟᱹ ᱪᱟᱣᱞᱮ᱾ ᱤᱧ ᱫᱩᱧ ᱨᱚᱯᱚᱲᱟ ᱨᱟᱡᱟ ᱵᱟᱵᱟ ᱥᱟᱶ᱾ ᱟᱪᱪᱷᱟ, ᱟᱪᱪᱷᱟ᱾ ᱤᱱᱟᱹᱜ ᱠᱷᱟᱱ ᱫᱟᱹᱨᱩᱣᱟᱹᱱ ᱠᱚ ᱟᱨᱦᱚᱸ ᱠᱚ ᱢᱮᱛᱟᱭ ᱠᱟᱱᱟ᱾ ᱤᱱᱮ ᱦᱚᱱᱮ ᱦᱚ ᱥᱤᱠᱟ ᱠᱟᱹᱣᱰᱤ, ᱤᱱᱮ ᱦᱚᱱᱮ ᱦᱚ ᱤ ᱯᱟᱹᱭᱞᱟᱹ ᱪᱟᱣᱞᱮ, ᱤ ᱦᱤᱡᱩᱜ ᱥᱮᱱᱚᱜ, ᱤ ᱫᱷᱚᱨᱢᱚ ᱫᱩᱣᱟᱹᱨ, ᱤ ᱫᱮᱦᱚ ᱱᱟᱲᱟᱜ ᱢᱮ᱾ ᱟᱪᱪᱷᱟ, ᱟᱪᱪᱷᱟ᱾ ᱢᱮᱛᱟᱭ ᱠᱟᱱᱟ ᱠᱚ, ᱦᱮᱸ᱾ ᱮ ᱠᱚᱠᱚᱭ ᱡᱩᱜᱤ, ᱱᱮ ᱟᱢ ᱠᱩᱥᱤ ᱛᱤᱱᱟᱹᱜ ᱪᱟᱣᱞᱮ ᱦᱟᱛᱟᱣ, ᱩᱱᱟᱹᱜ ᱪᱟᱣᱞᱮ ᱦᱟᱛᱟᱣ ᱢᱮ᱾ ᱛᱤᱱᱟᱹᱜ ᱠᱟᱹᱣᱰᱤ ᱦᱟᱛᱟᱣ, ᱩᱱᱟᱹᱜ ᱠᱟᱹᱣᱰᱤ ᱦᱟᱛᱟᱣ ᱢᱮ᱾ ᱮᱱ ᱨᱮᱦᱚᱸ ᱚᱱᱟ ᱫᱷᱚᱨᱚᱢ ᱫᱩᱣᱟᱹᱨ ᱠᱷᱚᱱ ᱫᱚ ᱚᱪᱚᱜ ᱢᱮ᱾ ᱟᱪᱪᱷᱟ᱾ ᱪᱮᱫᱟᱜ ᱥᱮ ᱛᱮᱦᱮᱧ ᱫᱚ ᱩᱱᱤ ᱨᱟᱡᱽᱤᱡ ᱜᱤᱫᱽᱨᱟᱹ ᱧᱮᱧᱮᱞ ᱞᱟᱹᱜᱤᱫ ᱛᱮ ᱵᱷᱟᱜᱮ ᱵᱷᱟᱜᱮ ᱢᱚᱱᱛᱨᱤ ᱠᱚ ᱦᱤᱡᱩᱜ ᱠᱟᱱᱟ, ᱵᱷᱟᱜᱮ ᱵᱷᱟᱜᱮ ᱠᱤᱥᱟᱹᱬ ᱦᱚᱲ ᱠᱚ ᱦᱤᱡᱩᱜ ᱠᱟᱱᱟ᱾ ᱟᱨ ᱟᱢ ᱱᱚᱜᱼᱚᱭ ᱛᱟᱢ ᱜᱮᱸᱫᱟᱜ ᱛᱟᱢ ᱧᱮᱲᱮ ᱧᱮᱴᱮ, ᱟᱹᱲᱤᱥ ᱜᱮᱢ ᱥᱚ ᱠᱟᱱᱟ᱾ ᱦᱮᱸ, ᱟᱨ ᱫᱷᱚᱨᱚᱢ ᱫᱩᱣᱟᱹᱨᱮᱢ ᱫᱩᱲᱩᱵ ᱠᱚᱜᱼᱟ, ᱚᱱᱟ ᱵᱷᱟᱜᱮ ᱦᱩᱭᱩᱜᱼᱟ? ᱦᱮᱸ, ᱵᱟᱝᱠᱷᱟᱱ ᱢᱟᱥᱮ᱾ ᱢᱮᱱᱠᱷᱟᱱ ᱩᱱᱤ ᱢᱮᱱᱫᱟᱭ, ᱵᱟᱝ, ᱵᱟᱹᱧ ᱦᱟᱛᱟᱣ ᱛᱟᱯᱮᱭᱟ ᱥᱤᱠᱟᱹ ᱠᱟᱹᱣᱰᱤ, ᱵᱟᱹᱧ ᱦᱟᱛᱟᱣ ᱛᱟᱯᱮᱭᱟ ᱯᱟᱹᱭᱞᱟᱹ ᱪᱟᱣᱞᱮ, ᱤᱧ ᱫᱚ ᱨᱟᱡᱟ ᱵᱟᱵᱟ ᱥᱟᱞᱟᱜ ᱵᱟᱨ ᱠᱟᱛᱷᱟᱧ ᱨᱚᱯᱚᱲᱟ᱾ ᱟᱪᱪᱷᱟ, ᱨᱟᱡᱟ ᱵᱟᱵᱟ ᱥᱟᱶ᱾ ᱩᱱᱤ ᱫᱚ ᱦᱟᱸᱜ ᱢᱮᱛᱟᱭ ᱞᱟᱹᱜᱤᱫ ᱡᱮ ᱱᱩᱭ ᱟᱢᱤᱡ ᱡᱟᱦᱟᱸᱭ ᱜᱤᱫᱽᱨᱟᱹ, ᱱᱩᱭ ᱫᱚ 11 ᱤᱥᱤ 1 ᱥᱮᱨᱢᱟ ᱨᱮ ᱦᱟᱸᱜ ᱵᱟᱹᱦᱩᱢ ᱯᱟᱸᱡᱟ ᱠᱚᱣᱟ, ᱟᱨ ᱵᱩᱨᱩ ᱵᱩᱨᱩ ᱯᱟᱨᱚᱢ ᱜᱮᱞᱵᱟᱨ ᱵᱩᱨᱩ ᱯᱟᱨᱚᱢ ᱨᱮ ᱵᱟᱹᱦᱩᱢ ᱧᱟᱢ ᱠᱚᱣᱟ, ᱟᱨ ᱵᱟᱹᱨᱭᱟᱹᱛᱚᱜ ᱪᱟᱞᱟᱜ ᱥᱚᱢᱚᱭ ᱩᱱᱤ ᱫᱚ ᱦᱟᱸᱜ ᱛᱟᱹᱨᱩᱵ ᱴᱷᱮᱱ ᱡᱚᱢ ᱦᱚᱪᱚᱜ ᱛᱟᱢᱟ᱾ ᱟᱪᱪᱷᱟ᱾ ᱛᱚ ᱱᱚᱣᱟ ᱞᱟᱹᱞᱟᱹᱭ ᱞᱟᱹᱜᱤᱫ ᱛᱮ ᱩᱱᱤ ᱫᱚ ᱦᱮᱡ ᱟᱠᱟᱱᱟ᱾ ᱛᱚ ᱛᱮᱦᱮᱧ ᱡᱩᱫᱤ ᱟᱢ ᱵᱚᱸᱜᱟ ᱵᱩᱨᱩ ᱴᱷᱮᱱ ᱦᱟᱣᱞᱟᱛ ᱚᱠᱛᱚ, ᱢᱟᱱᱮ ᱦᱚᱭᱚ ᱨᱩᱣᱟᱹᱲ ᱪᱷᱟᱹᱴᱭᱟᱹᱨ ᱥᱚᱢᱚᱭ ᱚᱱᱟ ᱵᱟᱫᱷᱚᱠ ᱮᱢ ᱠᱟᱴᱟᱣᱟ, ᱛᱟᱦᱞᱮ ᱠᱷᱟᱱ ᱱᱩᱭ ᱫᱚ ᱚᱱᱟ ᱢᱤᱫ ᱤᱥᱤ ᱢᱤᱫ ᱥᱮᱨᱢᱟ ᱨᱮ ᱛᱟᱹᱨᱩᱵ ᱴᱷᱮᱱ ᱫᱚ ᱵᱟᱭ ᱡᱚᱢ ᱦᱚᱪᱚᱜ ᱛᱟᱢᱟ᱾ ᱟᱪᱪᱷᱟ, ᱟᱪᱪᱷᱟ, ᱚᱱᱟ ᱞᱟᱹᱞᱟᱹᱭ ᱞᱟᱹᱜᱤᱫ ᱜᱮ ᱡᱩᱜᱤ ᱫᱚ ᱦᱮᱡ ᱞᱮᱱᱟ ᱨᱟᱡᱟ ᱴᱷᱮᱱ᱾ ᱛᱚ ᱢᱮᱱᱠᱷᱟᱱ ᱨᱟᱡᱽ ᱫᱟᱹᱨᱩᱣᱟᱹᱱ ᱠᱚ ᱟᱹᱰᱤ ᱡᱳᱨ ᱠᱚ ᱨᱟᱹᱜᱤᱭᱮᱱᱟ᱾ ᱠᱚᱠᱚᱭ ᱡᱩᱜᱤ ᱫᱩᱣᱟᱹᱨ ᱵᱟᱭ ᱟᱲᱟᱜ ᱮᱫᱟ᱾ ᱩᱱᱠᱩ ᱫᱚᱠᱚ ᱢᱚᱱᱮᱭᱮᱫᱟ ᱨᱟᱡᱟᱭᱤᱡ ᱜᱤᱫᱽᱨᱟᱹ ᱦᱩᱭ ᱠᱟᱛᱮ ᱰᱷᱮᱨ ᱧᱚᱜ ᱠᱚᱭ ᱦᱟᱛᱟᱣ ᱞᱟᱹᱜᱤᱫ᱾ ᱛᱚ ᱩᱱᱠᱩ ᱫᱚ ᱨᱟᱡᱟ ᱴᱷᱮᱱ ᱠᱚ ᱥᱮᱱ ᱮᱱᱟ᱾ ᱟᱫᱚ ᱠᱚ ᱢᱮᱛᱟᱭ ᱠᱟᱱᱟ, "ᱮ ᱨᱟᱡᱟ ᱵᱟᱵᱟ, ᱱᱚᱜᱼᱚ ᱱᱚᱝᱠᱟ ᱟᱢᱤᱡ ᱜᱤᱫᱽᱨᱟᱹᱭ ᱦᱩᱭ ᱟᱠᱟᱱ ᱫᱚ, ᱵᱷᱟᱜᱮ ᱵᱷᱟᱜᱮ ᱦᱚᱲ ᱩᱱᱤ ᱜᱤᱫᱽᱨᱟᱹ ᱟᱥᱤᱨᱵᱟᱫᱽ ᱞᱟᱹᱜᱤᱫ ᱠᱚ ᱦᱤᱡᱩᱜ ᱠᱟᱱᱟ, ᱦᱟᱹᱛᱤ ᱪᱮᱛᱟᱱ ᱥᱟᱫᱚᱢ ᱪᱮᱛᱟᱱ, ᱫᱤᱥᱚᱢ ᱯᱚᱨᱚ ᱫᱤᱥᱚᱢ ᱨᱮᱱ ᱯᱚᱱᱰᱤᱛ ᱠᱚ ᱦᱤᱡᱩᱜ ᱠᱟᱱᱟ, ᱨᱟᱡᱟ ᱠᱚᱠᱚ ᱦᱤᱡᱩᱜ ᱠᱟᱱᱟ, ᱢᱚᱱᱛᱨᱤ ᱠᱚ ᱦᱤᱡᱩᱜ ᱠᱟᱱᱟ, ᱟᱨ ᱚᱱᱟ ᱫᱷᱚᱨᱚᱢ ᱫᱩᱣᱟᱹᱨ ᱨᱮ ᱢᱤᱫᱴᱟᱝ ᱠᱚᱠᱚᱭ ᱡᱩᱜᱤ ᱫᱩᱲᱩᱵ ᱟᱠᱟᱱᱟᱭ, ᱪᱮᱫ ᱞᱮ ᱪᱤᱠᱟᱹᱭᱟ, ᱵᱟᱭ ᱚᱪᱚᱜ ᱠᱟᱱᱟ᱾" ᱢᱮᱱᱫᱟ, "ᱮᱭᱟ, ᱩᱱᱤ ᱫᱚ ᱟᱵᱫᱟᱨ ᱮᱫᱟᱭ, ᱩᱱᱤ ᱦᱚᱸ ᱤᱧᱤᱡ ᱜᱤᱫᱽᱨᱟᱹᱭ ᱟᱥᱤᱨᱵᱟᱫᱟᱭ ᱠᱟᱱᱟ᱾ ᱫᱳ, ᱟᱯᱮ ᱫᱚ ᱟᱭᱟᱜ ᱠᱩᱥᱤ ᱞᱮᱠᱟ ᱴᱟᱠᱟ, ᱦᱩᱲᱩ, ᱪᱟᱣᱞᱮ, ᱥᱚᱱᱟ ᱮᱢᱟᱭ ᱯᱮ, ᱪᱮᱫ ᱜᱮ ᱦᱟᱛᱟᱣ ᱚᱱᱟ ᱜᱮ ᱮᱢᱟᱭ ᱯᱮ, ᱟᱨ ᱵᱤᱫᱟᱹᱭ ᱵᱟᱦᱮᱨ ᱠᱟᱭ ᱯᱮ᱾" ᱟᱫᱚ ᱠᱚ ᱢᱮᱛᱟᱭ ᱠᱟᱱᱟ, "ᱵᱟᱝ ᱨᱟᱡᱟ ᱵᱟᱵᱟ, ᱪᱮᱫ ᱛᱮᱦᱚᱸ ᱵᱟᱭ ᱵᱚᱫᱷᱟᱜ ᱠᱟᱱᱟ, ᱩᱱᱤ ᱠᱷᱟᱹᱞᱤ ᱞᱟᱹᱭᱫᱟᱭ ᱤᱧ ᱫᱚ ᱨᱟᱡᱟ ᱵᱟᱵᱟ ᱥᱟᱞᱟᱜ ᱤᱧ ᱧᱟᱯᱟᱢᱟ᱾" ᱟᱫᱚ ᱫᱟᱫᱩ, ᱵᱟᱭ ᱦᱟᱛᱟᱣ ᱠᱷᱟᱱ ᱞᱟᱜᱟ ᱜᱤᱰᱤ ᱠᱟᱭ ᱯᱮᱥᱮ᱾ ᱡᱚᱠᱷᱚᱱ ᱱᱤᱭᱟᱹ ᱠᱟᱛᱷᱟ ᱨᱟᱡᱟᱭ ᱢᱮᱱ ᱵᱟᱹᱲᱤᱡ ᱠᱮᱫ ᱠᱷᱟᱱ, ᱩᱱᱠᱩ ᱨᱟᱡᱽ ᱫᱟᱹᱨᱩᱣᱟᱹᱱ ᱠᱚᱫᱚ ᱦᱩᱠᱩᱢ ᱠᱚ ᱧᱟᱢ ᱠᱮᱫ ᱞᱮᱠᱟ ᱮᱠᱫᱚᱢ ᱫᱟᱞ ᱫᱟᱞ ᱛᱮ ᱵᱚᱦᱚᱜ ᱨᱮ ᱩᱵ ᱡᱷᱟᱹᱴᱭᱟᱹᱣ ᱠᱟᱛᱮ ᱠᱚ ᱞᱟᱜᱟ ᱯᱷᱟᱨᱟᱠ ᱠᱮᱫᱮᱭᱟ᱾ ᱟᱪᱪᱷᱟ᱾ ᱞᱟᱜᱟ ᱯᱷᱟᱨᱟᱠ ᱠᱮᱫ ᱠᱷᱟᱱ ᱠᱚ ᱪᱟᱞᱟᱣ ᱮᱱᱟᱭ᱾ ᱱᱤᱭᱚᱢ ᱞᱮᱠᱟᱛᱮ ᱢᱚᱬᱮ ᱢᱟᱦᱟ ᱨᱮ ᱦᱚᱭᱚ ᱨᱩᱣᱟᱹᱲ ᱦᱩᱭᱱᱟ, ᱟᱨᱮ ᱢᱟᱦᱟ ᱨᱮ ᱪᱷᱟᱹᱴᱭᱟᱹᱨ ᱦᱩᱭᱱᱟ᱾ ᱟᱫᱚ ᱫᱤᱱ ᱫᱤᱱ ᱛᱮ ᱨᱟᱡᱟᱭᱤᱡ ᱜᱤᱫᱽᱨᱟᱹ ᱫᱚᱭ ᱦᱟᱨᱟ ᱪᱟᱞᱟᱜ ᱠᱟᱱᱟ᱾ ᱦᱟᱨᱟ ᱵᱩᱨᱩᱜ ᱠᱟᱱᱟ᱾ ᱨᱟᱡᱽᱯᱩᱛᱨᱚ ᱵᱚᱞᱮ ᱠᱟᱛᱷᱟ᱾ ᱦᱮᱸ᱾ ᱡᱚᱢᱟᱜ ᱧᱩᱣᱟᱜ ᱛᱚᱣᱟ ᱜᱮ, ᱫᱟᱦᱮ ᱜᱮ, ᱡᱤᱞ ᱜᱮ, ᱦᱟᱹᱠᱩ ᱜᱮ, ᱜᱩᱲ ᱜᱮ, ᱜᱚᱛᱚᱢ ᱜᱮ, ᱮᱠᱫᱚᱢ ᱞᱮᱜᱮᱡ ᱞᱮᱜᱮᱡ ᱦᱟᱨᱟᱜ ᱠᱟᱱᱟ, ᱠᱟᱨᱟᱢ ᱪᱷᱟᱹᱰᱭᱟᱹ ᱞᱮᱠᱟᱭ ᱠᱚᱲᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱱᱟᱦᱟᱜ ᱩᱱᱤ ᱠᱚᱠᱚᱭ ᱡᱩᱜᱤ ᱫᱚ ᱪᱮᱫ ᱮ ᱪᱤᱠᱟᱹᱭᱟ? ᱡᱟᱣ ᱫᱤᱱ ᱞᱮᱠᱟᱜᱮ ᱟᱭᱟᱜ ᱰᱮᱨᱟ ᱵᱟᱥᱟ ᱨᱮ ᱛᱟᱦᱮᱱᱟᱭ᱾ ᱟᱨ ᱥᱤᱧ ᱵᱮᱲᱟ ᱫᱚ ᱟᱛᱳ ᱟᱛᱳᱭ ᱥᱟᱸᱜᱷᱟᱨᱟ᱾ ᱟᱫᱚ ᱟᱛᱳ ᱟᱛᱳ ᱪᱟᱞᱟᱣ ᱠᱟᱛᱮ ᱥᱟᱱᱟᱢ ᱦᱚᱲ ᱜᱮ ᱥᱩᱠ ᱛᱮ ᱥᱟᱶᱟᱨ ᱛᱮ ᱱᱟᱭᱛᱮ ᱱᱟᱯᱟᱭ ᱛᱮᱠᱚ ᱛᱟᱦᱮᱱ ᱢᱟ, ᱦᱮᱸ᱾ ᱚᱱᱠᱟᱱ ᱠᱟᱛᱷᱟ ᱜᱮ ᱨᱚᱲᱟᱭ ᱡᱮ ᱵᱟᱝᱟ ᱥᱮᱛᱟᱜ ᱵᱮᱲᱟ ᱪᱷᱚᱸᱪ ᱪᱷᱚᱲᱟᱭ ᱯᱮ, ᱟᱹᱭᱩᱵ ᱵᱮᱲᱟ ᱫᱷᱩᱯ ᱫᱷᱩᱬᱟᱹᱭ ᱯᱮ, ᱥᱤ ᱯᱩᱨᱩᱥ ᱟᱞᱚᱯᱮ ᱠᱷᱟᱹᱯᱟᱹᱨᱤᱜᱼᱟ, ᱯᱮᱲᱟ ᱯᱟᱹᱲᱦᱟᱹ ᱦᱤᱨᱤ ᱦᱤᱯᱤᱨᱤ ᱟᱞᱚᱯᱮ ᱵᱟᱹᱜᱤᱱᱟ᱾ ᱦᱮᱸ᱾ ᱦᱟᱺᱰᱤ ᱯᱟᱹᱣᱨᱟᱹ ᱫᱚᱢᱮ ᱟᱹᱛᱷᱟᱹᱲᱟ ᱟᱞᱚᱯᱮ ᱧᱩᱭᱟ᱾ ᱟᱭᱳ ᱵᱟᱵᱟ ᱥᱮᱵᱟ ᱠᱚᱯᱮ, ᱱᱚᱣᱟ ᱠᱚ ᱠᱟᱛᱷᱟ ᱜᱮ ᱞᱟᱹᱭᱟᱭ᱾ ᱟᱪᱪᱷᱟ, ᱟᱪᱪᱷᱟ᱾ ᱮᱴᱟᱜ ᱡᱟᱦᱟᱱᱟᱜ ᱠᱚᱫᱚ ᱵᱟᱭ ᱞᱟᱹᱭᱟ, ᱵᱷᱟᱜᱮ ᱠᱟᱛᱷᱟ ᱜᱮ ᱞᱟᱹᱭᱟᱭ᱾ ᱦᱮᱸ, ᱦᱮᱸ᱾ ᱟᱫᱚ ᱦᱟᱸᱜ ᱥᱮᱨᱮᱧ ᱨᱟᱦᱟ ᱛᱮᱦᱚᱸᱭ ᱞᱟᱹᱭᱟ, ᱪᱮᱫ ᱞᱮᱠᱟ ᱥᱮᱨᱮᱧ ᱛᱮ ᱞᱟᱹᱭᱟ, ᱚᱱᱟ ᱵᱚᱱ ᱟᱸᱡᱚᱢᱟ᱾ ᱥᱮᱨᱮᱧ ᱨᱟᱦᱟ ᱛᱮ ᱪᱮᱫ ᱞᱮᱠᱟᱭ ᱞᱟᱹᱭᱟ, ᱚᱱᱠᱟ ᱵᱚᱱ ᱟᱸᱡᱚᱢᱟ᱾ ᱦᱚᱭ ᱢᱮᱥᱟ ᱱᱚᱣᱟ ᱦᱚᱲᱢᱚ ᱛᱤᱢᱤᱱ ᱫᱤᱱ ᱫᱚ ᱛᱟᱦᱮᱱᱟ, ᱵᱟᱹᱭ ᱵᱟᱹᱭ ᱛᱮ ᱱᱚᱣᱟ ᱦᱚᱲᱢᱚ ᱨᱩᱫᱤᱱ ᱤᱫᱤᱜᱼᱟ᱾ ᱥᱩᱱᱩᱢ ᱥᱟᱥᱟᱝ ᱚᱡᱚᱜ ᱠᱟᱛᱮ ᱛᱤᱢᱤᱱ ᱫᱤᱱ ᱫᱚᱢ ᱡᱚᱛᱚᱱᱟ, ᱫᱷᱚᱨᱚᱢ ᱠᱚᱨᱚᱢ ᱥᱮᱵᱟ ᱠᱟᱛᱮ ᱥᱩᱠᱮ ᱛᱟᱦᱮᱱ ᱢᱮ᱾ ᱫᱷᱚᱨᱚᱢ ᱠᱚᱨᱚᱢ ᱥᱮᱵᱟ ᱠᱟᱛᱮ ᱥᱩᱠᱮ ᱛᱟᱦᱮᱱ ᱢᱮ᱾ ᱟᱪᱪᱷᱟ᱾ ᱠᱚᱠᱚᱭ ᱡᱩᱜᱤ ᱥᱮᱨᱮᱧ ᱫᱟᱭ᱾ ᱦᱮᱸ᱾ ᱦᱚᱭ ᱢᱮᱥᱟ ᱱᱚᱣᱟ ᱦᱚᱲᱢᱚ ᱛᱤᱢᱤᱱ ᱫᱤᱱ ᱫᱚ ᱛᱟᱦᱮᱱᱟ᱾ ᱟᱪᱪᱷᱟ, ᱵᱟᱹᱭ ᱵᱟᱹᱭ ᱛᱮ ᱱᱚᱣᱟ ᱦᱚᱲᱢᱚ ᱨᱩᱫᱤ ᱤᱫᱤᱜ ᱠᱟᱱ᱾ ᱟᱪᱪᱷᱟ᱾ ᱦᱚᱭ ᱢᱮᱥᱟ ᱱᱚᱣᱟ ᱦᱚᱲᱢᱚ ᱛᱤᱢᱤᱱ ᱫᱤᱱ ᱫᱚ ᱛᱟᱦᱮᱱᱟ᱾ ᱦᱮᱸ᱾ ᱵᱟᱹᱭ ᱵᱟᱹᱭ ᱛᱮ ᱱᱚᱣᱟ ᱦᱚᱲᱢᱚ ᱨᱩᱫᱤ ᱤᱫᱤᱜ ᱠᱟᱱ᱾ ᱟᱪᱪᱷᱟ, ᱟᱪᱪᱷᱟ᱾ ᱥᱩᱱᱩᱢ ᱥᱟᱥᱟᱝ ᱚᱡᱚᱜ ᱠᱟᱛᱮ, ᱦᱮᱸ, ᱛᱤᱢᱤᱱ ᱫᱤᱱ ᱫᱚᱢ ᱡᱚᱛᱚᱱᱟ᱾ ᱫᱷᱚᱨᱚᱢ ᱠᱚᱨᱚᱢ ᱥᱮᱵᱟ ᱠᱟᱛᱮ ᱥᱩᱠ ᱛᱮ ᱛᱟᱦᱮᱱ ᱢᱮ᱾ ᱥᱩᱠ ᱛᱮ ᱛᱟᱦᱮᱱ ᱢᱮ᱾ ᱟᱫᱚ ᱱᱚᱣᱟ ᱥᱮᱨᱮᱧ, ᱦᱮᱸ, ᱡᱟᱦᱟᱸ ᱟᱛᱳ ᱨᱮ ᱥᱮᱨᱮᱧ ᱞᱮᱫᱟᱭ, ᱚᱸᱰᱮᱱᱤᱡ ᱢᱟᱹᱡᱷᱤ ᱵᱟᱵᱟ ᱟᱹᱰᱤ ᱡᱳᱨᱮ ᱩᱭᱦᱟᱹᱨ ᱠᱮᱫᱟ᱾ ᱥᱟᱹᱨᱤ ᱜᱮᱛᱚ, ᱠᱚᱠᱚᱭ ᱡᱩᱜᱤ ᱧᱮᱲᱮ ᱧᱮᱴᱮ ᱜᱮᱸᱫᱟᱜ ᱛᱟᱭ, ᱦᱮᱸ, ᱦᱮᱸᱫᱮ ᱜᱮ ᱧᱮᱞᱚᱜ ᱟᱭ, ᱛᱟᱨ ᱵᱟᱱᱟᱢ ᱛᱟᱭ, ᱩᱱᱟᱹᱜ ᱪᱮᱦᱨᱟᱭ ᱥᱮᱨᱮᱧ ᱠᱮᱫᱟ᱾ ᱦᱚᱭ ᱢᱮᱥᱟ ᱱᱚᱣᱟ ᱦᱚᱲᱢᱚ ᱛᱤᱢᱤᱱ ᱫᱤᱱ ᱫᱚ ᱛᱟᱦᱮᱱᱟ᱾ ᱦᱮᱸ, ᱢᱟᱥᱮ᱾ ᱵᱟᱹᱭ ᱵᱟᱹᱭ ᱛᱮ ᱱᱚᱣᱟ ᱦᱚᱲᱢᱚ ᱨᱩᱫᱤ ᱤᱫᱤᱜ ᱠᱟᱱ᱾ ᱥᱟᱹᱨᱤ ᱜᱮᱛᱚ, ᱱᱚᱜᱼᱚᱭ ᱧᱮᱞ ᱧᱮᱞ ᱛᱮ ᱤᱧ ᱦᱟᱲᱟᱢ ᱤᱫᱤᱜ ᱠᱟᱱᱟ᱾ ᱟᱛᱳ ᱦᱚᱲ ᱛᱤᱱᱟᱹᱜ ᱠᱚ ᱞᱟᱦᱟ ᱪᱟᱞᱟᱣ ᱮᱱᱟ, ᱟᱨᱚ ᱱᱟᱣᱟ ᱦᱚᱲ ᱠᱚ ᱦᱤᱡᱩᱜ ᱠᱟᱱᱟ, ᱢᱟᱹᱡᱷᱤ ᱪᱤᱱᱛᱟᱹᱭᱮᱫᱟᱭ᱾ ᱟᱪᱪᱷᱟ᱾ ᱛᱮ ᱥᱟᱹᱨᱤ ᱜᱮᱛᱚ, ᱡᱤᱞ ᱦᱟᱹᱠᱩ ᱡᱚᱢ ᱠᱟᱛᱮ, ᱦᱮᱸ, ᱛᱚᱣᱟ ᱫᱟᱦᱤ ᱡᱚᱢ ᱠᱟᱛᱮ, ᱥᱩᱱᱩᱢ ᱥᱟᱥᱟᱝ ᱚᱡᱚᱜ ᱠᱟᱛᱮ ᱨᱮᱦᱚᱸ, ᱦᱚᱸ, ᱱᱚᱣᱟ ᱡᱤᱣᱤ ᱡᱟᱹᱛᱤ ᱨᱮ ᱥᱩᱠ ᱫᱚ ᱵᱟᱝ ᱦᱩᱭᱩᱜ ᱠᱟᱱᱟ᱾ ᱛᱚᱵᱮ ᱠᱷᱟᱱ ᱠᱚᱠᱚ ᱡᱩᱜᱤ ᱪᱮᱫ ᱮ ᱢᱮᱱ ᱠᱮᱫᱟ? ᱫᱷᱚᱨᱚᱢ ᱠᱚᱨᱚᱢ ᱥᱮᱵᱟ ᱠᱟᱛᱮ ᱥᱩᱠ ᱛᱮ ᱛᱟᱦᱮᱱ ᱢᱮ᱾ ᱟᱪᱪᱷᱟ, ᱟᱪᱪᱷᱟ᱾ ᱟᱹᱰᱤ ᱪᱮᱦᱨᱟᱭ ᱥᱮᱨᱮᱧ ᱠᱟᱫᱟ ᱛᱚ᱾ ᱦᱟᱯᱮ, ᱢᱤᱫ ᱫᱤᱱ ᱫᱚ ᱟᱹᱭᱩᱵ ᱵᱮᱲᱟ ᱞᱮ ᱵᱟᱥᱟᱭᱮᱭᱟ ᱟᱨ ᱵᱚᱱ ᱢᱮᱛᱟᱭᱟ ᱡᱮ, "ᱟᱞᱮ ᱦᱟᱸᱜ ᱱᱚᱰᱮ ᱞᱟᱜᱽᱬᱮ ᱞᱮ ᱮᱱᱮᱡᱟ, ᱟᱢ ᱥᱮᱨᱮᱧ ᱦᱩᱭᱩᱜ ᱛᱟᱢᱟ᱾" ᱟᱪᱪᱷᱟ, ᱟᱪᱪᱷᱟ᱾ ᱟᱫᱚ ᱠᱷᱟᱱ ᱢᱟᱹᱡᱷᱤ ᱦᱟᱲᱟᱢ ᱫᱚ ᱩᱱᱤ ᱠᱚᱠᱚ ᱡᱩᱜᱤ ᱜᱷᱮᱨᱟᱣ ᱟᱠᱟᱫᱮᱭᱟᱭ᱾ ᱟᱪᱪᱷᱟ᱾ ᱟᱫᱚᱭ ᱢᱮᱛᱟᱭ ᱠᱟᱱᱟ, "ᱮ ᱵᱟᱵᱟ, ᱟᱢᱟᱜ ᱥᱮᱨᱮᱧ ᱟᱹᱰᱤ ᱡᱳᱨᱤᱧ ᱠᱩᱥᱤ ᱠᱟᱣᱫᱟ, ᱫᱷᱚᱨᱚᱢ ᱠᱚᱨᱚᱢ ᱥᱮᱵᱟ ᱠᱟᱛᱮ ᱥᱩᱠ ᱛᱮ ᱛᱟᱦᱮᱱ ᱢᱮ᱾ ᱛᱚᱵᱮ ᱠᱷᱟᱱ ᱟᱞᱮ ᱴᱷᱮᱱ ᱢᱤᱫ ᱫᱤᱱ ᱵᱟᱥᱟᱜ ᱢᱮ, ᱟᱨ ᱟᱞᱮ ᱡᱚᱠᱷᱚᱱ ᱞᱟᱜᱽᱬᱮ ᱞᱮ ᱮᱱᱮᱡᱟ, ᱵᱟᱨᱭᱟ ᱯᱮᱭᱟ ᱥᱮᱨᱮᱧ ᱥᱮᱬᱟ ᱟᱞᱮ ᱢᱮ᱾" ᱟᱪᱪᱷᱟ᱾ ᱟᱫᱚ, "ᱦᱮᱸ, ᱪᱮᱫᱟᱜ ᱵᱟᱹᱧ ᱥᱮᱬᱟ ᱟᱯᱮᱭᱟ? ᱥᱮᱬᱟ ᱟᱯᱮᱭᱟᱹᱧ᱾ ᱛᱚᱵᱮ ᱠᱷᱟᱱ ᱛᱮᱦᱮᱧ ᱫᱚ ᱵᱟᱝᱟ, ᱟᱯᱮ ᱜᱟᱯᱟ ᱛᱤᱠᱤ ᱥᱚᱵᱚᱫᱚᱜ ᱯᱮ, ᱩᱢ ᱱᱟᱲᱠᱟᱜ ᱯᱮ, ᱫᱷᱚᱨᱚᱢ ᱨᱮᱱᱟᱜ ᱟᱠᱷᱲᱟ ᱜᱮᱡ ᱛᱟᱯᱮ, ᱜᱩᱨᱤᱡ ᱛᱟᱯᱮ, ᱦᱚᱸ, ᱟᱨ ᱤᱧ ᱦᱤᱡᱩᱜ ᱟᱹᱧ ᱥᱤᱸᱜᱟᱹᱲ ᱵᱮᱲᱟ, ᱟᱨ ᱵᱚᱱ ᱮᱱᱮᱡ ᱥᱮᱨᱮᱧᱟ᱾" ᱟᱪᱪᱷᱟ᱾ ᱟᱫᱚ ᱱᱟᱜ ᱫᱚᱥᱟᱨ ᱫᱤᱱ ᱫᱚ ᱥᱟᱱᱟᱢ ᱠᱚ ᱜᱮᱡ ᱜᱩᱨᱤᱡ ᱮᱱᱟ ᱠᱚ, ᱛᱤᱠᱤ ᱥᱚᱵᱚᱫ ᱮᱱᱟ ᱠᱚ, ᱩᱢ ᱱᱟᱲᱠᱟᱭᱮᱱᱟ ᱠᱚ, ᱟᱨ ᱥᱤᱸᱜᱟᱹᱲ ᱵᱮᱲᱟ ᱞᱟᱜᱽᱬᱮ ᱠᱚ ᱮᱱᱮᱡ ᱞᱟᱹᱜᱤᱫ ᱦᱟᱸᱜ᱾ ᱟᱪᱪᱷᱟ, ᱫᱷᱚᱨᱚᱢ ᱟᱠᱷᱲᱟ ᱠᱚ ᱜᱮᱡ ᱟᱠᱟᱫᱟ ᱠᱚ, ᱜᱩᱨᱤᱡ ᱟᱠᱟᱫᱟ ᱠᱚ᱾ ᱟᱪᱪᱷᱟ᱾ ᱟᱫᱚ ᱱᱟᱜ ᱟᱛᱳ ᱦᱚᱲ ᱠᱚ ᱦᱮᱡ ᱡᱟᱣᱨᱟᱭᱮᱱᱟ, ᱠᱚᱠᱚᱭ ᱡᱩᱜᱤ ᱦᱚᱸᱭ ᱦᱮᱡ ᱮᱱᱟ᱾ ᱠᱚᱠᱚᱭ ᱡᱩᱜᱤ ᱫᱚᱢᱮ ᱥᱮᱨᱮᱧ ᱠᱮᱫᱟᱭ᱾ ᱟᱪᱪᱷᱟ, ᱟᱪᱪᱷᱟ᱾ ᱟᱫᱚ ᱫᱚᱢᱮ ᱥᱮᱨᱮᱧ ᱠᱮᱫᱟᱭ, ᱫᱚᱢᱮ ᱠᱚ ᱨᱟᱹᱥᱠᱟᱹ ᱠᱮᱫᱟ᱾ ᱟᱫᱚ ᱢᱤᱫᱴᱟᱝ ᱥᱮᱨᱮᱧ ᱦᱟᱸᱜ ᱵᱚᱱ ᱞᱟᱹᱭ ᱛᱟᱭᱟ, ᱚᱠᱟ ᱞᱮᱠᱟᱭ ᱥᱮᱨᱮᱧ ᱞᱮᱫᱟ᱾ ᱢᱟᱹᱱᱢᱤ ᱫᱚᱵᱚᱱ ᱡᱟᱱᱟᱢ ᱟᱠᱟᱱ ᱢᱟᱹᱱ ᱠᱟᱹᱢᱤ ᱞᱟᱹᱜᱤᱫ ᱜᱮ, ᱢᱟᱹᱱ ᱠᱟᱹᱢᱤ ᱞᱟᱹᱜᱤᱫ ᱜᱮ, ᱵᱚᱜᱮ ᱵᱮᱜᱚᱨ ᱵᱟᱹᱲᱤᱡ ᱠᱟᱹᱢᱤ ᱵᱟᱵᱚᱱ ᱠᱟᱹᱢᱤᱭᱟ, ᱵᱚᱜᱮ ᱵᱮᱜᱚᱨ ᱵᱟᱹᱲᱤᱡ ᱠᱟᱹᱢᱤ ᱵᱟᱵᱚᱱ ᱠᱟᱹᱢᱤᱭᱟ᱾ ᱢᱟᱹᱱᱢᱤ ᱫᱚᱵᱚᱱ ᱡᱟᱱᱟᱢ ᱟᱠᱟᱱ ᱢᱟᱹᱱ ᱠᱟᱹᱢᱤ ᱞᱟᱹᱜᱤᱫ ᱜᱮ, ᱢᱟᱹᱱ ᱠᱟᱹᱢᱤ ᱞᱟᱹᱜᱤᱫ ᱜᱮ, ᱵᱚᱜᱮ ᱵᱮᱜᱚᱨ ᱵᱟᱹᱲᱤᱡ ᱠᱟᱹᱢᱤ ᱵᱟᱵᱚᱱ ᱠᱟᱹᱢᱤᱭᱟ, ᱵᱚᱜᱮ ᱵᱮᱜᱚᱨ ᱵᱟᱹᱲᱤᱡ ᱠᱟᱹᱢᱤ ᱵᱟᱵᱚᱱ ᱠᱟᱹᱢᱤᱭᱟ᱾ ᱵᱚᱱ ᱥᱟᱹᱨᱤ ᱥᱟᱹᱨᱤ ᱞᱟᱸᱫᱟᱭᱟᱵᱚᱱ, ᱢᱩᱞᱩᱡ ᱢᱩᱞᱩᱡ ᱞᱟᱸᱫᱟᱭᱟᱵᱚᱱ, ᱢᱩᱞᱩᱡ ᱢᱩᱞᱩᱡ ᱞᱟᱸᱫᱟ ᱠᱟᱛᱮ ᱱᱚᱣᱟ ᱡᱤᱣᱤ ᱫᱮᱵᱚᱱ ᱯᱟᱨᱚᱢᱟ, ᱞᱟᱸᱫᱟ ᱠᱟᱛᱮ ᱱᱚᱣᱟ ᱡᱤᱣᱤ ᱫᱮᱵᱚᱱ ᱯᱟᱨᱚᱢᱟ᱾ ᱦᱳᱭ᱾ ᱟᱸᱡᱚᱢ ᱠᱮᱫᱟ ᱵᱚᱱ᱾ ᱦᱮᱸ᱾ ᱠᱚᱠᱚᱭ ᱡᱩᱜᱤᱭᱟᱜ ᱥᱮᱨᱮᱧ᱾ ᱢᱟᱹᱡᱷᱤ ᱦᱟᱲᱟᱢᱟᱜ ᱱᱮᱣᱛᱟ ᱛᱮ ᱥᱮᱴᱮᱨ ᱞᱮᱱᱟᱭ ᱫᱷᱚᱨᱚᱢ ᱟᱠᱷᱲᱟ ᱛᱮ᱾ ᱟᱪᱪᱷᱟ᱾ ᱠᱚᱠᱚᱭ ᱡᱩᱜᱤ ᱥᱮᱨᱮᱧ ᱠᱮᱫᱟᱭ, ᱦᱚᱸ, ᱢᱟᱹᱱᱢᱤ ᱫᱚᱵᱚᱱ ᱡᱟᱱᱟᱢ ᱟᱠᱟᱱ ᱢᱟᱹᱱ ᱠᱟᱹᱢᱤ ᱞᱟᱹᱜᱤᱫ ᱜᱮ᱾ ᱵᱩᱜᱤ ᱵᱮᱜᱚᱨ ᱵᱟᱹᱲᱤᱡ ᱠᱟᱹᱢᱤ ᱵᱟᱵᱚᱱ ᱠᱟᱹᱢᱤᱭᱟ᱾ ᱟᱪᱪᱷᱟ᱾ ᱨᱚᱲᱟᱵᱚᱱ ᱥᱟᱹᱨᱤ ᱥᱟᱹᱨᱤ, ᱦᱚᱸ᱾ ᱞᱟᱸᱫᱟᱭᱟᱵᱚᱱ ᱢᱩᱞᱩᱡ ᱢᱩᱞᱩᱡ, ᱡᱤᱭᱚᱱ ᱰᱷᱚᱸᱜᱟ ᱯᱟᱨᱚᱢᱟᱵᱚᱱ ᱞᱟᱸᱫᱟ ᱞᱟᱸᱫᱟ ᱛᱮ᱾ ᱞᱟᱸᱫᱟ ᱞᱟᱸᱫᱟ ᱛᱮ᱾ ᱱᱚᱣᱟ ᱥᱮᱨᱮᱧ ᱟᱸᱡᱚᱢ ᱠᱟᱛᱮ, ᱦᱮᱸ, ᱟᱹᱛᱩ ᱦᱚᱲ ᱟᱹᱰᱤ ᱡᱳᱨ ᱠᱚ ᱠᱩᱥᱤᱭᱮᱱᱟ᱾ ᱢᱟᱹᱫᱟᱹᱲᱤᱭᱟᱹ ᱢᱟ ᱛᱩᱢᱫᱟᱜ ᱮ ᱨᱩ ᱠᱮᱫᱟ᱾ ᱦᱚᱸ᱾ ᱴᱟᱹᱢᱠᱤ ᱦᱚᱸ ᱴᱟᱢᱟᱠ ᱮ ᱴᱷᱩᱠᱟᱹᱣ ᱠᱮᱫᱟ᱾ ᱟᱪᱪᱷᱟ᱾ ᱟᱨ ᱱᱟᱪᱚᱱᱤᱭᱟᱹ ᱠᱚᱦᱚᱸ ᱞᱮᱣᱮᱨ ᱠᱚᱫᱚᱨ ᱠᱚ ᱮᱱᱮᱡ ᱠᱮᱫᱟ᱾ ᱟᱹᱰᱤ ᱡᱟᱸᱠ, ᱟᱹᱰᱤ ᱡᱚᱢᱚᱠ, ᱟᱹᱰᱤ ᱨᱟᱹᱥᱠᱟᱹ᱾ ᱟᱫᱚ ᱛᱟᱞᱟ ᱧᱤᱫᱟᱹ, ᱟᱫᱷᱟ ᱧᱤᱫᱟᱹ ᱮᱱᱮᱡ ᱫᱚᱠᱚ ᱦᱟᱹᱥᱩᱲ ᱠᱮᱫᱟ᱾ ᱟᱯᱟᱱ ᱟᱹᱯᱤᱱ ᱠᱚ ᱡᱟᱭᱜᱟᱜ ᱠᱟᱱᱟ᱾ ᱠᱚᱠᱚᱭ ᱡᱩᱜᱤ ᱦᱚᱸ ᱫᱟᱠᱟ ᱫᱟᱜ ᱢᱟᱹᱰᱤ ᱠᱚ ᱢᱮᱱ ᱠᱷᱟᱱ, ᱟᱫᱚᱭ ᱡᱟᱹᱯᱤᱫ ᱡᱤᱨᱟᱹᱣ ᱮᱱᱟ᱾ ᱟᱪᱪᱷᱟ, ᱟᱪᱪᱷᱟ᱾ ᱟᱫᱚ ᱦᱟᱸᱜ ᱩᱱᱤ ᱠᱚᱠᱚᱭ ᱡᱩᱜᱤ, ᱦᱚᱸ, ᱚᱱᱟ ᱟᱹᱛᱩ ᱦᱚᱲᱮ ᱞᱟᱹᱭᱟᱫ ᱠᱚᱣᱟ ᱡᱮ ᱱᱚᱜᱼᱚᱭ ᱡᱮ ᱢᱟᱹᱱᱢᱤᱭᱟᱜ ᱛᱟᱲᱟᱢ ᱰᱟᱦᱟᱨ ᱨᱮ ᱛᱚᱦᱚᱫ ᱦᱟᱲᱟᱜ ᱫᱚ ᱧᱟᱢᱚᱜ ᱜᱮᱭᱟ᱾ ᱟᱪᱪᱷᱟ᱾ ᱠᱟᱛᱷᱟ ᱨᱮᱠᱚ ᱢᱮᱱᱟ ᱵᱟᱯᱫᱷᱚᱱ, ᱫᱟᱛᱟᱨ ᱫᱟᱱ, ᱵᱤᱫᱷᱟᱛᱟᱨ ᱵᱤᱫᱷᱟᱱ, ᱡᱚᱠᱷᱚᱱ ᱡᱚᱱᱚᱢ, ᱛᱚᱠᱷᱚᱱ ᱞᱤᱠᱷᱚᱱ᱾ ᱟᱪᱪᱷᱟ᱾ ᱢᱟᱹᱱᱢᱤ ᱫᱚ ᱡᱚᱲ ᱢᱟᱥ ᱨᱮ ᱰᱟᱴᱟ ᱵᱟᱝ ᱚᱢᱚᱱ ᱟᱠᱚᱣᱟ, ᱵᱤᱡᱚᱲ ᱢᱟᱥ ᱨᱮ ᱰᱟᱴᱟ ᱚᱢᱚᱱ ᱟᱠᱚᱣᱟ᱾ ᱢᱟᱹᱱᱢᱤ ᱫᱚ ᱞᱟᱛᱟᱨ ᱰᱟᱴᱟ ᱚᱢᱚᱱ ᱟᱠᱚᱣᱟ, ᱪᱮᱛᱟᱱ ᱰᱟᱴᱟ ᱫᱚ ᱵᱟᱝ ᱚᱢᱚᱱ ᱟᱠᱚᱣᱟ᱾ ᱛᱚᱵᱮ ᱢᱮᱱᱠᱷᱟᱱ, ᱦᱚᱸ, ᱡᱟᱦᱟᱸᱭ ᱜᱤᱫᱽᱨᱟᱹ ᱪᱮᱛᱟᱱ ᱰᱟᱴᱟ ᱚᱢᱚᱱᱟᱭ ᱠᱷᱟᱱ, ᱚᱱᱟ ᱵᱟᱫᱚᱠ ᱪᱷᱤᱰᱟᱹᱣ ᱞᱟᱹᱜᱤᱫ ᱛᱮ ᱥᱮᱛᱟ ᱵᱟᱯᱞᱟ ᱦᱩᱭᱩᱜ ᱞᱟᱹᱠᱛᱤ ᱠᱟᱱᱟ᱾ ᱥᱮᱛᱟ ᱵᱟᱯᱞᱟ᱾ ᱡᱟᱦᱟᱸᱭ ᱜᱤᱫᱽᱨᱟᱹ, ᱦᱚᱸ, ᱡᱚᱲ ᱪᱟᱸᱫᱳ ᱨᱮ ᱰᱟᱴᱟ ᱚᱢᱚᱱᱟᱭ ᱠᱷᱟᱱ, ᱩᱱᱤ ᱦᱚᱸ ᱢᱚᱜᱽᱨᱟ ᱥᱤᱱᱟᱹᱱ ᱠᱟᱛᱮ ᱚᱱᱟ ᱨᱮᱱᱟᱜ ᱵᱟᱫᱚᱠ ᱫᱚ ᱠᱟᱴᱟᱣ ᱜᱟᱱᱚᱜ ᱜᱮᱭᱟ᱾ ᱟᱪᱪᱷᱟ᱾ ᱚᱱᱠᱟᱜᱮ, ᱦᱚᱸ, ᱩᱱᱤ ᱟᱵᱚ ᱢᱩᱞᱩᱠ ᱨᱤᱱᱤᱡ ᱡᱟᱦᱟᱸᱭ ᱨᱟᱡᱟ ᱵᱟᱵᱟᱭᱤᱡ ᱠᱚᱲᱟ ᱜᱤᱫᱽᱨᱟᱹᱭ ᱡᱟᱱᱟᱢ ᱟᱠᱟᱱᱟ, ᱩᱱᱤ ᱫᱚ ᱢᱤᱫᱴᱟᱝ ᱵᱟᱫᱷᱚᱠ ᱢᱮᱱᱟᱜᱼᱟ᱾ ᱟᱪᱪᱷᱟ᱾ ᱵᱟᱫᱷᱚᱠ᱾ ᱠᱩᱞᱤᱭᱮ ᱠᱟᱱᱟ ᱠᱚ, "ᱪᱮᱫ ᱵᱟᱫᱷᱚᱠ?" "ᱵᱟᱝᱟ, ᱤᱧ ᱢᱤᱫ ᱫᱤᱱ ᱛᱟᱲᱟᱢ ᱛᱟᱲᱟᱢ ᱛᱮ ᱟᱹᱰᱤᱧ ᱧᱤᱫᱟᱹᱭᱮᱱᱟ᱾ ᱟᱯᱮᱭᱟᱜ ᱱᱚᱣᱟ ᱵᱤᱨ ᱵᱟᱹᱧ ᱯᱟᱨᱚᱢ ᱫᱟᱲᱮᱭᱟᱫᱟ᱾ ᱠᱷᱟᱱ ᱚᱱᱟ ᱯᱮᱴᱮᱨ ᱵᱟᱲᱮ ᱫᱟᱨᱮ ᱵᱩᱴᱟᱹ ᱨᱤᱧ ᱡᱤᱨᱟᱹᱣ ᱞᱮᱱᱟ᱾ ᱟᱪᱪᱷᱟ᱾ ᱵᱚᱛᱚᱨ ᱜᱤᱧ ᱵᱩᱡᱷᱟᱹᱣ ᱠᱮᱫ ᱠᱷᱟᱱ ᱚᱱᱟ ᱵᱟᱲᱮ ᱫᱟᱨᱮ ᱨᱤᱧ ᱫᱮᱡ ᱮᱱᱟ᱾ ᱩᱱ ᱥᱚᱢᱚᱭ ᱥᱮᱨᱢᱟ ᱯᱩᱨᱤ ᱠᱷᱚᱱ ᱪᱟᱸᱫᱚ ᱵᱚᱸᱜᱟ ᱫᱚ ᱚᱸᱰᱮ ᱢᱤᱴᱤᱝ ᱮ ᱰᱟᱠᱟ ᱠᱮᱫᱟ, ᱢᱚᱡᱽᱞᱤᱥ ᱮ ᱦᱚᱦᱚ ᱠᱮᱫᱟ᱾ ᱟᱪᱪᱷᱟ, ᱟᱪᱪᱷᱟ᱾ ᱚᱸᱰᱮ ᱥᱟᱱᱟᱢ ᱠᱚ ᱦᱮᱡ ᱞᱮᱱᱟ, ᱥᱤᱸᱜᱟᱹ ᱵᱚᱸᱜᱟ, ᱦᱚᱭ ᱦᱩᱰᱩᱨ ᱵᱤᱡᱽᱞᱤ, ᱜᱚᱝᱜᱟ ᱢᱩᱱᱤ, ᱯᱩᱫᱩ ᱢᱩᱱᱤ, ᱡᱚᱢ ᱨᱟᱡᱟ ᱵᱤᱧ, ᱮᱱᱟ ᱠᱚ ᱞᱩᱥᱟᱹ ᱵᱷᱟᱴᱩ, ᱥᱟᱱᱟᱢ ᱠᱚ ᱦᱮᱡ ᱞᱮᱱᱟ᱾ ᱛᱚ ᱡᱚᱛᱚ ᱠᱷᱚᱱ ᱢᱟᱲᱟᱝ ᱛᱮ ᱦᱮᱡ ᱞᱮᱱᱟᱭ ᱩᱱᱤ ᱡᱟᱴᱟ ᱠᱩᱞ᱾ ᱡᱟᱴᱟ ᱠᱩᱞ᱾ ᱚᱱᱟᱛᱮ ᱪᱟᱸᱫᱚ ᱵᱚᱸᱜᱟᱭ ᱚᱞ ᱠᱮᱫᱟ, ᱩᱱᱤ ᱡᱟᱦᱟᱸᱭ ᱨᱟᱡᱟᱭ ᱜᱤᱫᱽᱨᱟᱹ ᱡᱚᱱᱢᱚᱜ ᱠᱟᱱ ᱫᱚ ᱠᱚᱲᱟ ᱜᱤᱫᱽᱨᱟᱹ, ᱦᱚᱸ, ᱢᱤᱫ ᱤᱥᱤ ᱢᱤᱫ ᱥᱮᱨᱢᱟ ᱨᱮ ᱩᱱᱤ ᱫᱚ ᱵᱟᱹᱦᱩᱭ ᱠᱷᱚᱡᱚᱜᱼᱟ᱾ ᱟᱨ ᱵᱟᱹᱦᱩ ᱯᱟᱸᱡᱟ ᱯᱟᱸᱡᱟ ᱛᱮ ᱧᱟᱢᱮᱭᱟ ᱠᱚ ᱜᱮᱞ ᱵᱩᱨᱩ ᱜᱮᱞᱵᱟᱨ ᱵᱩᱨᱩ ᱯᱟᱨᱚᱢ, ᱚᱱᱟ ᱵᱩᱨᱩ ᱯᱟᱨᱚᱢ ᱨᱮᱜᱮ᱾ ᱟᱪᱪᱷᱟ᱾ ᱟᱨ ᱡᱚᱠᱷᱚᱱ ᱵᱟᱹᱨᱭᱟᱹᱛᱚᱜ ᱮ ᱪᱟᱞᱟᱜᱼᱟ, ᱦᱚᱸ, ᱩᱱ ᱠᱷᱟᱱ ᱜᱮ ᱩᱱᱤ ᱛᱟᱹᱨᱩᱵ ᱫᱚ ᱩᱱᱤ ᱜᱤᱫᱽᱨᱟᱹ ᱫᱚᱭ ᱡᱚᱢᱮᱭᱟ᱾ ᱟᱪᱪᱷᱟ᱾ ᱱᱚᱣᱟ ᱠᱟᱛᱷᱟ ᱜᱮ ᱪᱟᱸᱫᱚ ᱵᱚᱸᱜᱟ ᱫᱚ ᱥᱚᱱᱟ ᱠᱚᱞᱚᱢ ᱛᱮ ᱚᱞ ᱟᱠᱟᱫᱟ᱾ ᱟᱪᱪᱷᱟ, ᱟᱫᱚ ᱟᱪᱪᱷᱟ, ᱚᱱᱟ ᱜᱮ ᱦᱩᱱᱟᱹᱝ ᱨᱟᱡᱟᱧ ᱞᱟᱹᱭᱟᱭᱟ ᱢᱮᱱᱛᱮᱧ ᱪᱟᱞᱟᱣ ᱞᱮᱱᱟ, ᱡᱮ ᱚᱱᱟ ᱨᱮᱱᱟᱜ ᱢᱤᱫᱴᱟᱝ ᱵᱟᱫᱷᱚᱠ ᱢᱮᱱᱟᱜᱼᱟ, ᱚᱱᱟ ᱵᱟᱫᱷᱚᱠ ᱯᱮ ᱠᱟᱴᱟᱣ ᱞᱮᱠᱷᱟᱱ ᱩᱱᱤ ᱜᱤᱫᱽᱨᱟᱹ ᱫᱚ ᱠᱩᱞ ᱴᱷᱮᱱ ᱵᱟᱭ ᱡᱚᱢ ᱦᱚᱪᱚᱜᱼᱟ᱾ ᱟᱪᱪᱷᱟ, ᱟᱪᱪᱷᱟ᱾ ᱛᱚ ᱢᱮᱱᱠᱷᱟᱱ ᱨᱟᱡᱟ ᱨᱮᱱ ᱫᱟᱹᱨᱣᱟᱹᱱ ᱢᱟᱹᱭ ᱠᱚ ᱞᱟᱜᱟ ᱠᱤᱫᱤᱧᱟ᱾ ᱟᱯᱮ ᱨᱮᱦᱚᱸ ᱟᱸᱡᱚᱢ ᱠᱟᱜ ᱯᱮ, ᱤᱧ ᱢᱟᱧ ᱜᱩᱡᱩᱜᱼᱟ ᱟᱨ 2 ᱥᱮᱨᱢᱟ ᱯᱚᱨ ᱠᱷᱟᱱ ᱜᱮ ᱡᱟᱦᱟᱸ ᱡᱩᱜᱽ ᱡᱟᱦᱟᱸ ᱠᱟᱛᱷᱟ, ᱱᱚᱣᱟ ᱠᱟᱛᱷᱟ ᱥᱟᱹᱨᱤᱜᱼᱟ ᱥᱮ ᱵᱟᱝ, ᱱᱚᱣᱟ ᱟᱯᱮ ᱯᱮ ᱵᱤᱪᱟᱹᱨ ᱟᱪᱟᱨᱟᱜᱼᱟ᱾ ᱟᱪᱪᱷᱟ, ᱟᱪᱪᱷᱟ, ᱟᱪᱪᱷᱟ᱾ ᱟᱫᱚ ᱱᱚᱝᱠᱟ ᱢᱮᱱ ᱠᱟᱛᱮ ᱜᱮ ᱚᱸᱰᱮᱱᱟᱜ ᱠᱟᱹᱦᱱᱤ ᱫᱚ ᱪᱟᱵᱟᱭᱮᱱᱟ᱾ ᱩᱱᱤ ᱦᱚᱸ ᱫᱤᱱ ᱫᱤᱱ ᱛᱮ ᱦᱟᱲᱟᱢ ᱮᱱᱟᱭ, ᱞᱟᱸᱜᱟᱭᱮᱱᱟᱭ᱾ ᱚᱠᱟ ᱨᱮᱪᱚᱭ ᱜᱚᱡ ᱮᱱᱟᱭ, ᱜᱩᱨ ᱮᱱᱟᱭ, ᱚᱱᱟ ᱠᱷᱚᱵᱚᱨ ᱫᱚ ᱵᱟᱵᱚᱱ ᱞᱟᱹᱭ ᱫᱟᱲᱮᱭᱟᱜ ᱠᱟᱱᱟ᱾ ᱟᱪᱪᱷᱟ᱾ ᱛᱚ ᱢᱮᱱᱠᱷᱟᱱ ᱱᱚᱛᱮ ᱨᱟᱡᱽ ᱢᱟᱹᱪᱤ ᱨᱮ ᱨᱟᱡᱟ ᱫᱩᱲᱩᱵ ᱠᱟᱛᱮ ᱫᱤᱥᱚᱢᱮ ᱥᱟᱥᱚᱱ ᱫᱟ ᱟᱹᱰᱤ ᱢᱚᱡᱽ ᱜᱮ᱾ ᱦᱟᱹᱛᱤ ᱪᱮᱛᱟᱱ ᱠᱟᱴᱟᱯ ᱞᱚᱫᱚᱵ ᱞᱚᱫᱚᱵ, ᱥᱟᱫᱚᱢ ᱪᱮᱛᱟᱱ ᱠᱟᱴᱟᱯ ᱠᱟᱴᱟᱯ ᱫᱤᱥᱚᱢᱮ ᱫᱟᱬᱟᱱᱟ᱾ ᱟᱪᱪᱷᱟ, ᱟᱪᱪᱷᱟ᱾ ᱟᱨ ᱯᱨᱚᱡᱟ ᱠᱚ ᱥᱩᱠ ᱛᱮ ᱥᱟᱱᱛᱤ ᱛᱮ ᱢᱮᱱᱟᱜ ᱠᱚᱣᱟ ᱥᱮ ᱵᱟᱝ, ᱚᱱᱟᱭ ᱧᱮᱞ ᱠᱚᱣᱟ᱾ ᱟᱪᱪᱷᱟ, ᱟᱪᱪᱷᱟ᱾ ᱠᱟᱞᱠᱟ ᱯᱤᱲᱤ ᱢᱩᱞᱩᱠ ᱫᱟᱫᱟ ᱪᱟᱞᱟᱜᱼᱟ, ᱦᱟᱹᱛᱤ ᱪᱮᱛᱟᱱ ᱞᱚᱫᱚᱵᱮ ᱞᱚᱫᱚᱵ, ᱥᱟᱫᱚᱢ ᱪᱮᱛᱟᱱ ᱠᱟᱴᱟᱯᱮ ᱠᱟᱴᱟᱯ᱾ ᱠᱟᱞᱠᱟ ᱯᱤᱲᱤ ᱢᱩᱞᱩᱠ ᱫᱟᱫᱟ ᱪᱟᱞᱟᱜᱼᱟ, ᱦᱟᱹᱛᱤ ᱪᱮᱛᱟᱱ ᱞᱚᱫᱚᱵᱮ ᱞᱚᱫᱚᱵ, ᱥᱟᱫᱚᱢ ᱪᱮᱛᱟᱱ ᱠᱟᱴᱟᱯᱮ ᱠᱟᱴᱟᱯ᱾ ᱨᱮᱱ ᱯᱚᱨᱡᱟ ᱠᱚ, ᱦᱮᱸ, ᱱᱟᱭᱛᱮ ᱱᱟᱯᱟᱭ ᱛᱮ ᱛᱟᱦᱮᱱ ᱢᱟᱠᱚ᱾ ᱦᱮᱸ᱾ ᱱᱚᱣᱟ ᱜᱮ ᱛᱤᱥᱤᱧ ᱧᱤᱫᱟᱹᱭ ᱠᱩᱠᱢᱩᱭᱮᱫ ᱠᱟᱱᱟ᱾ ᱟᱪᱪᱷᱟ᱾ ᱟᱨ ᱧᱮᱞ ᱧᱮᱞ ᱛᱮᱜᱮ ᱢᱤᱫ ᱤᱥᱤ ᱢᱤᱫ ᱥᱮᱨᱢᱟ ᱫᱤᱱ ᱦᱚᱸ ᱥᱮᱴᱮᱨ ᱜᱚᱫ ᱟᱠᱟᱱᱟ᱾ ᱮ ᱵᱟᱵᱟ ᱨᱮ᱾ ᱩᱱᱤ ᱡᱟᱦᱟᱸᱭ, ᱦᱮᱸ, ᱨᱟᱡᱟᱭᱤᱡ ᱦᱚᱯᱚᱱ ᱛᱮᱫ ᱦᱚᱸ, ᱦᱮᱸ, ᱦᱟᱨᱟ ᱵᱩᱨᱩ ᱠᱟᱱᱟᱭ ᱟᱨ ᱵᱟᱹᱦᱩ ᱞᱟᱹᱜᱤᱫ ᱮ ᱨᱟᱨᱟᱜ ᱠᱟᱱᱟ᱾ ᱮ ᱵᱟᱵᱟ ᱨᱮ᱾ ᱟᱨ ᱨᱟᱡᱟ ᱵᱟᱵᱟ ᱫᱚ, ᱦᱮᱸ, ᱨᱟᱭᱵᱟᱨ ᱠᱚᱭ ᱥᱟᱵ ᱠᱮᱫ ᱠᱚᱣᱟ, ᱡᱮ ᱵᱟᱝ ᱠᱟᱛᱷᱟ ᱱᱚᱝᱠᱟ, ᱱᱮᱥ ᱫᱚ ᱠᱤᱢᱤᱱᱤᱧ ᱟᱹᱜᱩ ᱠᱚᱣᱟ᱾ ᱟᱪᱪᱷᱟ᱾ ᱟᱫᱚ ᱠᱷᱟᱱ ᱵᱩᱨᱩ ᱵᱩᱨᱩ ᱯᱟᱨᱚᱢ, ᱦᱚᱸ, ᱜᱮᱞᱵᱟᱨ ᱵᱩᱨᱩ ᱯᱟᱨᱚᱢ ᱨᱮ ᱵᱟᱹᱦᱩ ᱠᱚ ᱧᱟᱢ ᱠᱮᱫᱮᱭᱟ᱾ ᱟᱪᱪᱷᱟ᱾ ᱟᱨ ᱚᱱᱛᱮ ᱱᱟᱠᱚ ᱱᱚᱛᱮ ᱱᱟᱠᱚ, ᱥᱟᱨ ᱥᱟᱹᱜᱩᱱ ᱦᱚᱸ ᱟᱹᱰᱤ ᱱᱟᱯᱟᱭ ᱜᱮ ᱦᱩᱭᱮᱱᱟ᱾ ᱟᱪᱪᱷᱟ, ᱟᱪᱪᱷᱟ, ᱟᱪᱪᱷᱟ᱾ ᱢᱟᱨᱟᱝ ᱵᱩᱨᱩ ᱦᱚᱨ ᱠᱮᱫᱟᱭ, ᱰᱟᱦᱟᱨ ᱠᱮᱫᱟᱭ, ᱦᱚᱸ, ᱡᱟᱦᱮᱨ ᱟᱭᱳ ᱥᱟᱨ ᱠᱮᱫᱟᱭ, ᱥᱟᱹᱜᱩᱱ ᱠᱮᱫᱟᱭ, ᱢᱚᱬᱮ ᱠᱚ ᱛᱩᱨᱩᱭ ᱠᱚ ᱥᱳᱭ ᱠᱮᱫᱟ ᱠᱚ, ᱵᱚᱞᱟᱣ ᱠᱮᱫᱟ ᱠᱚ᱾ ᱟᱪᱪᱷᱟ, ᱟᱫᱚ ᱟᱪᱪᱷᱟ᱾ ᱮᱱᱠᱷᱟᱱ ᱵᱟᱯᱞᱟ ᱦᱩᱭᱩᱜᱼᱟ ᱱᱟᱦᱟᱜ᱾ ᱚ᱾ ᱟᱫᱚ ᱵᱟᱯᱞᱟ ᱦᱩᱭᱩᱜ ᱠᱷᱟᱱ, ᱟᱪᱪᱷᱟ, ᱨᱟᱡᱟ ᱢᱟ ᱨᱚᱱᱮ ᱵᱚᱱᱮ ᱥᱟᱡᱟᱣ ᱟᱠᱟᱱᱟᱭ᱾ ᱦᱚᱸ᱾ ᱨᱟᱡᱟ ᱦᱚᱯᱚᱱ ᱛᱮᱫ ᱵᱚᱞᱮ ᱵᱟᱯᱞᱟᱭ ᱪᱟᱞᱟᱜᱼᱟ ᱦᱟᱸᱜ᱾ ᱟᱫᱚ ᱚᱱᱠᱟ ᱜᱮ ᱦᱟᱸᱜ ᱯᱮᱲᱟ ᱯᱟᱹᱲᱦᱟᱹ ᱠᱚ ᱫᱚᱢᱮ ᱠᱚ ᱦᱤᱡᱩᱜ ᱠᱟᱱᱟ᱾ ᱦᱮᱸ᱾ ᱟᱫᱚ ᱦᱟᱸᱜ ᱛᱩᱢᱫᱟᱜ ᱴᱟᱢᱟᱠ ᱥᱟᱰᱮᱭᱮᱱᱟ, ᱥᱩᱱᱩᱢ ᱥᱟᱥᱟᱝ ᱦᱩᱭ ᱟᱠᱟᱱᱟ᱾ ᱟᱫᱚ ᱦᱟᱸᱜ ᱵᱟᱹᱨᱭᱟᱹᱛᱚᱜ ᱠᱚ ᱩᱰᱩᱠᱚᱜᱼᱟ᱾ ᱟᱪᱪᱷᱟ, ᱟᱪᱪᱷᱟ᱾ ᱟᱫᱚ ᱵᱟᱹᱨᱭᱟᱹᱛᱚᱜ ᱠᱚ ᱩᱰᱩᱠᱚᱜ ᱠᱟᱱ ᱠᱷᱟᱱ, ᱦᱮᱸ, ᱟᱫᱚ ᱪᱮᱫ ᱞᱮᱠᱟ ᱱᱟᱦᱟᱜ ᱡᱟᱶᱟᱭ ᱠᱚ ᱵᱤᱫᱟᱹᱭ ᱜᱚᱫ ᱠᱟᱭ ᱠᱟᱱᱟ ᱦᱟᱸᱜ᱾ ᱚ, ᱚᱱᱟ ᱯᱚᱨᱮ ᱠᱟᱹᱴᱤᱡ ᱵᱚᱱ ᱟᱛᱮᱱ ᱧᱚᱜ ᱞᱮᱜᱮ, ᱦᱳᱭ᱾ ᱦᱳᱭ᱾